ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱛᱮᱦᱮᱧ ᱫᱚ ᱢᱤᱫᱴᱟᱝ ᱚᱱᱚᱬᱦᱮ ᱵᱚᱱ ᱯᱟᱲᱦᱟᱜᱼᱟ᱾ ᱱᱚᱣᱟ ᱫᱚ 10 ᱪᱟᱱᱟᱪ ᱨᱮᱱᱟᱜ ᱚᱱᱚᱬᱦᱮ ᱠᱟᱱᱟ, ᱤᱧᱟᱹᱜ ᱫᱤᱥᱚᱢ᱾ ᱟᱨ ᱱᱚᱣᱟ ᱨᱮᱱ ᱚᱱᱚᱬᱦᱤᱭᱟᱹ ᱫᱚ ᱢᱟᱱᱚᱛᱟᱱ ᱥᱚᱵᱳᱫᱷ ᱦᱟᱸᱥᱫᱟ ᱜᱚᱢᱠᱮ᱾ ᱱᱚᱣᱟ ᱚᱱᱚᱬᱦᱮ ᱵᱚᱱ ᱯᱟᱲᱦᱟᱣ ᱢᱩᱪᱟᱹᱫᱟ᱾ ᱤᱱᱟᱹ ᱯᱚᱨᱮ ᱱᱚᱣᱟ ᱨᱮᱱᱟᱜ ᱥᱟᱨ ᱠᱟᱛᱷᱟ, ᱡᱟᱦᱟᱸ ᱫᱚ ᱱᱳᱴᱥ ᱞᱮᱠᱟᱱ ᱴᱟᱭᱤᱯ ᱞᱮᱠᱟᱛᱮ ᱥᱟᱨ ᱠᱟᱛᱷᱟ ᱵᱮᱱᱟᱣ ᱟᱠᱟᱱᱟ, ᱡᱟᱦᱟᱸ ᱫᱚ ᱯᱟᱹᱴᱷᱩᱣᱟᱹ ᱠᱚᱣᱟᱜ ᱩᱭᱦᱟᱹᱨ ᱠᱟᱛᱮ, ᱡᱟᱦᱟᱸ ᱫᱚ ᱩᱱᱠᱩ ᱟᱹᱰᱤ ᱥᱚᱦᱚᱡ ᱛᱮ ᱚᱞ ᱫᱟᱲᱮᱭᱟᱜ ᱢᱟᱠᱚ᱾ ᱡᱟᱭᱦᱳᱠ ᱠᱟᱱᱟ, ᱱᱤᱛᱚᱜ ᱟᱜᱮ ᱯᱳᱭᱞᱳ ᱱᱚᱣᱟ ᱚᱱᱚᱬᱦᱮ ᱵᱚᱱ ᱯᱟᱲᱦᱟᱣᱟ ᱟᱨ ᱱᱚᱣᱟ ᱚᱱᱚᱬᱦᱮ ᱨᱮᱱᱟᱜ ᱡᱟᱦᱟᱸ ᱜᱟᱵᱮ ᱠᱟᱛᱷᱟ ᱥᱮ ᱥᱟᱨ ᱠᱟᱛᱷᱟ ᱞᱮᱠᱟ, ᱚᱱᱟ ᱵᱚᱱ ᱜᱟᱞᱚᱪᱟ᱾ ᱱᱚᱰᱮ ᱞᱟᱹᱭᱫᱟᱭ, ᱫᱷᱟᱹᱨᱛᱤ ᱛᱟᱞᱟ ᱢᱟᱨᱟᱝ ᱢᱟᱦᱟᱫᱮᱥ ᱧᱩᱛᱩᱢ ᱮᱥᱤᱭᱟ, ᱚᱱᱟ ᱛᱟᱞᱟ ᱵᱷᱟᱨᱚᱛ ᱫᱤᱥᱚᱢ ᱢᱤᱫᱴᱟᱝ ᱥᱩᱢᱩᱝ ᱜᱮᱭᱟ᱾ ᱫᱤᱞᱞᱤ ᱠᱟᱱᱟ ᱨᱟᱡᱽᱫᱷᱟᱱᱤ ᱫᱚ ᱱᱚᱣᱟ ᱫᱤᱥᱚᱢ ᱨᱮᱱᱟᱜ, 28 ᱜᱚᱴᱟᱝ ᱯᱚᱱᱚᱛ ᱛᱟᱭ ᱫᱚ ᱢᱮᱱᱟᱜ᱾ ᱢᱟᱨᱟᱝ ᱵᱩᱨᱩ ᱦᱤᱢᱟᱞᱚᱭ ᱫᱚ ᱩᱛᱛᱚᱨ ᱱᱟᱠᱷᱟ ᱨᱮ, ᱯᱩᱨᱩᱵ ᱯᱚᱪᱷᱤᱢ ᱫᱚᱠᱷᱤᱱ ᱱᱟᱠᱷᱟ ᱫᱚᱨᱭᱟ ᱫᱷᱟᱨᱮ ᱨᱮ᱾ ᱫᱟᱨᱮ ᱱᱟᱹᱲᱤ ᱵᱤᱨ ᱵᱩᱨᱩ ᱛᱮ ᱧᱮᱞᱚᱜ ᱦᱟᱹᱞᱤ ᱦᱟᱹᱨᱭᱟᱹᱲ, ᱡᱟᱜᱮ ᱡᱤᱭᱟᱹᱲ ᱱᱟᱹᱭ ᱜᱟᱰᱟ ᱠᱚ ᱞᱤᱸᱜᱤᱱ ᱵᱚᱦᱚᱲ ᱵᱚᱦᱚᱲ᱾ ᱟᱹᱰᱤ ᱩᱛᱟᱹᱨ ᱡᱟᱹᱛᱤ ᱫᱷᱚᱨᱚᱢ ᱱᱚᱣᱟ ᱦᱩᱱᱟᱹᱨ ᱯᱟᱹᱨᱥᱤ, ᱡᱩᱢᱤᱫ ᱫᱟᱲᱮ ᱫᱩᱨᱤᱵᱽ ᱛᱟᱭ ᱫᱚ ᱞᱟᱠᱪᱟᱨ ᱟᱭᱟᱜ ᱟᱹᱨᱥᱤ᱾ ᱡᱟᱹᱛᱤᱭᱟᱹᱨᱤ ᱯᱟᱹᱨᱥᱤ ᱟᱭᱟᱜ 22 ᱜᱚᱴᱟᱝ, ᱫᱮᱥ ᱫᱤᱥᱚᱢ ᱟᱸᱫᱳᱲ ᱟᱠᱟᱫ ᱜᱚᱴᱟ ᱨᱟᱲᱟᱝ ᱨᱟᱲᱟᱝ᱾ ᱟᱥᱟᱢᱤᱭᱟᱹ, ᱵᱟᱝᱞᱟ, ᱵᱳᱰᱳ, ᱰᱩᱜᱽᱨᱤ, ᱜᱩᱡᱽᱨᱟᱴᱤ, ᱦᱤᱱᱫᱤ, ᱠᱚᱱᱱᱚᱲ, ᱠᱟᱥᱢᱤᱨᱤ ᱥᱟᱶ ᱠᱚᱝᱠᱚᱱᱤ ᱦᱚᱸ ᱠᱷᱟᱹᱴᱤ᱾ ᱢᱟᱞᱟᱭᱚᱢ, ᱢᱚᱱᱤᱯᱩᱨᱤ, ᱢᱟᱨᱟᱴᱷᱤ, ᱱᱮᱯᱟᱞᱤ, ᱥᱟᱱᱛᱟᱲᱤ, ᱩᱲᱤᱭᱟᱹ, ᱥᱚᱝᱥᱠᱨᱤᱛ ᱥᱟᱶ ᱡᱚᱢᱚᱠ ᱢᱚᱭᱛᱷᱟᱞᱤ᱾ ᱥᱤᱱᱫᱷᱤ, ᱛᱟᱢᱤᱞ, ᱜᱩᱨᱩᱢᱩᱠᱷᱤ ᱥᱟᱶ ᱢᱮᱱᱟᱜ ᱯᱟᱹᱨᱥᱤ ᱛᱮᱞᱮᱜᱩ, ᱥᱤᱵᱤᱞ ᱥᱚᱲᱚᱢ ᱟᱲᱟᱝ ᱛᱮ ᱥᱟᱭᱨᱤ ᱜᱟᱵᱟᱱ ᱩᱨᱩᱫ᱾ ᱚᱱᱟᱛᱮ ᱩᱱᱟᱹᱜ ᱠᱤᱥᱟᱹᱬ ᱵᱷᱟᱨᱚᱛ ᱫᱤᱥᱚᱢ ᱥᱟᱶᱦᱮᱫ, ᱞᱟᱹᱭᱼᱞᱟᱠᱪᱟᱨ, ᱟᱹᱨᱤᱪᱟᱹᱞᱤ ᱡᱟᱡᱤᱞᱢᱟᱱ ᱡᱮᱣᱮᱫ᱾ ᱱᱚᱣᱟ ᱜᱮᱛᱤᱧ ᱥᱟᱱᱟᱢ ᱫᱤᱥᱚᱢ, ᱤᱧᱟᱹᱜ ᱫᱤᱥᱚᱢ, ᱤᱧ ᱫᱚ ᱟᱹᱫᱤᱵᱟᱹᱥᱤ, ᱜᱚᱨᱚᱵᱽ ᱡᱚᱝᱟᱹᱧ ᱫᱷᱟᱹᱨᱛᱤ ᱛᱟᱞᱟ, ᱤᱧ ᱫᱚ ᱵᱷᱟᱨᱚᱛ ᱵᱟᱹᱥᱤ᱾ ᱡᱟᱦᱟᱸ ᱫᱚ ᱱᱚᱰᱮ ᱚᱱᱚᱬᱦᱤᱭᱟᱹ ᱱᱚᱣᱟ ᱚᱱᱚᱬᱦᱮ ᱯᱟᱲᱦᱟᱣ ᱠᱟᱛᱮ ᱵᱚᱱ ᱵᱟᱰᱟᱭ ᱠᱮᱫᱟ, ᱚᱱᱚᱬᱦᱤᱭᱟᱹ ᱢᱟᱱ ᱥᱩᱵᱳᱫᱷ ᱦᱟᱸᱥᱫᱟ ᱵᱷᱟᱨᱚᱛ ᱫᱤᱥᱚᱢ ᱨᱮᱱᱟᱜ ᱠᱟᱛᱷᱟᱭ ᱞᱟᱹᱭ ᱥᱚᱫᱚᱨ ᱠᱟᱫᱟ᱾ ᱟᱨ ᱱᱚᱣᱟ ᱵᱷᱟᱨᱚᱛ ᱫᱤᱥᱚᱢ ᱫᱚ ᱚᱠᱟ ᱢᱚᱦᱟᱫᱮᱥ ᱢᱩᱫᱽᱨᱮ ᱢᱮᱱᱟᱜ ᱟᱠᱟᱫᱟ? ᱡᱟᱦᱟᱸ ᱫᱚ ᱢᱚᱦᱟᱫᱮᱥ ᱠᱚ ᱢᱩᱫᱽᱨᱮ ᱢᱟᱨᱟᱝ ᱡᱟᱦᱟᱸ ᱫᱚ ᱢᱚᱦᱟᱫᱮᱥ ᱠᱟᱱᱟ, ᱚᱱᱟ ᱫᱚ ᱮᱥᱤᱭᱟ ᱢᱚᱦᱟᱫᱮᱥ ᱠᱟᱱᱟ᱾ ᱮᱵᱚᱝ ᱚᱸᱰᱮᱱᱟᱜ ᱚᱠᱟ ᱞᱮᱠᱟᱱ ᱡᱟᱹᱛᱤ, ᱚᱠᱟ ᱞᱮᱠᱟᱱ ᱯᱟᱹᱨᱥᱤ, ᱟᱨ ᱵᱷᱟᱨᱚᱛ ᱨᱮᱱᱟᱜ ᱡᱟᱦᱟᱸ ᱫᱚ ᱪᱟᱹᱨᱤᱭᱟᱹ ᱠᱚᱬ ᱨᱮ ᱪᱮᱫ ᱪᱮᱫ ᱠᱚ ᱢᱮᱱᱟᱜ ᱟᱠᱟᱫᱟ, ᱥᱟᱱᱟᱢᱟᱜ ᱜᱮ ᱱᱚᱰᱮ ᱠᱤᱱᱛᱩ ᱚᱱᱚᱞᱤᱭᱟᱹ ᱞᱟᱹᱭ ᱯᱩᱥᱴᱟᱹᱣᱮᱫ ᱠᱟᱱᱟᱭ᱾ ᱦᱮᱸᱥᱮ? ᱢᱮᱱᱫᱚ ᱟᱭᱟᱜ ᱫᱷᱟᱹᱨᱛᱤ ᱢᱮᱱᱫᱚ ᱟᱭᱟᱜ ᱫᱤᱥᱚᱢ ᱢᱮᱱᱫᱚ ᱵᱷᱟᱨᱚᱛ ᱫᱤᱥᱚᱢ ᱨᱮᱱᱟᱜ ᱡᱟᱦᱟᱸ ᱠᱟᱛᱷᱟ, ᱚᱱᱟ ᱠᱤᱱᱛᱩ ᱜᱚᱨᱚᱵᱽ ᱠᱟᱛᱮᱫ ᱟᱡ ᱮ ᱥᱚᱫᱚᱨᱮᱫ ᱠᱟᱱᱟ᱾ ᱢᱩᱪᱟᱹᱫ ᱨᱮ ᱡᱟᱦᱟᱸᱭ ᱞᱟᱹᱭᱮᱫ ᱫᱟᱭ ᱡᱮ, "ᱜᱚᱨᱚᱵᱽ ᱡᱚᱝᱟᱹᱧ ᱫᱷᱟᱹᱨᱛᱤ ᱛᱟᱞᱟ, ᱤᱧ ᱫᱚ ᱵᱷᱟᱨᱚᱛᱵᱟᱥᱤ᱾" ᱵᱷᱟᱨᱚᱛ ᱨᱮᱱ ᱢᱤᱫᱴᱟᱝ ᱱᱟᱜᱚᱨᱤᱠ ᱥᱮ ᱱᱟᱜᱚᱨᱤᱠ ᱠᱟᱱᱟᱭ, ᱚᱱᱟ ᱞᱮᱠᱟᱛᱮ ᱩᱱᱤᱭᱟᱜ ᱡᱟᱦᱟᱸ ᱜᱚᱨᱚᱵᱽ ᱨᱮᱱᱟᱜ ᱠᱟᱛᱷᱟ ᱱᱚᱰᱮ ᱵᱚᱱ ᱧᱮᱞᱮᱫ ᱠᱟᱱᱟ᱾ ᱛᱟᱯᱚᱨᱮ ᱱᱚᱣᱟ ᱵᱷᱟᱨᱚᱛ ᱫᱤᱥᱚᱢ ᱨᱮᱱᱟᱜ ᱡᱟᱦᱟᱸ ᱨᱟᱡᱽᱫᱷᱟᱱᱤ ᱚᱠᱟᱨᱮ ᱠᱟᱱᱟ, ᱛᱤᱱᱟᱹᱜ ᱜᱚᱴᱟᱝ ᱯᱟᱹᱨᱥᱤ ᱢᱮᱱᱟᱜ ᱟᱠᱟᱫᱟ, ᱛᱤᱱᱟᱹᱜ ᱡᱟᱹᱛᱤ ᱥᱚᱢᱯᱨᱚᱫᱟᱭ ᱦᱚᱲ ᱢᱮᱱᱟᱜ ᱟᱠᱟᱫ ᱠᱚᱣᱟ, ᱱᱚᱰᱮ ᱚᱱᱟ ᱞᱮᱠᱟᱛᱮ ᱵᱟᱰᱟᱭ ᱧᱟᱢᱚᱜ ᱠᱟᱱᱟ᱾ ᱥᱟᱶ ᱥᱟᱶᱛᱮ ᱵᱷᱟᱨᱚᱛ ᱫᱤᱥᱚᱢ ᱨᱮᱱᱟᱜ ᱡᱟᱦᱟᱸ ᱵᱳᱭᱪᱤᱛᱨᱚᱯᱩᱨᱱᱚ ᱡᱮ ᱩᱱᱟᱹᱜ ᱵᱷᱟᱥᱟᱵᱷᱟᱥᱤ ᱨᱮᱱ ᱦᱚᱲ ᱢᱮᱱᱟᱜ ᱟᱠᱟᱫ ᱠᱚᱣᱟ, ᱩᱱᱠᱩᱣᱟᱜ ᱞᱟᱠᱪᱟᱨ ᱢᱮᱱᱟᱜ ᱟᱠᱟᱫᱟ, ᱚᱱᱟ ᱞᱮᱠᱟᱛᱮ ᱟᱵᱚ ᱢᱟᱱᱮ ᱥᱟᱱᱛᱟᱲᱤ ᱦᱚᱸ ᱢᱤᱫᱴᱟᱝ ᱵᱷᱟᱨᱚᱛ ᱫᱤᱥᱚᱢ ᱨᱮᱱ ᱚᱱᱠᱟᱱ ᱠᱤᱥᱟᱹᱬ ᱥᱟᱶᱦᱮᱫ ᱞᱮᱠᱟᱛᱮ ᱟᱵᱚᱣᱟᱜ ᱡᱟᱦᱟᱸ ᱥᱟᱱᱛᱟᱲᱤ ᱥᱟᱶᱦᱮᱫ ᱵᱚᱱ ᱧᱮᱞᱮᱫ ᱠᱟᱱᱟ, ᱥᱮ ᱟᱵᱚᱣᱟᱜ ᱡᱟᱹᱛᱤ ᱞᱮᱠᱟᱛᱮ ᱡᱟᱦᱟᱸ ᱩᱯᱨᱩᱢ ᱱᱚᱰᱮ ᱚᱱᱚᱞᱤᱭᱟᱹ ᱱᱚᱰᱮ ᱞᱟᱹᱭᱮᱫ ᱠᱟᱱᱟᱭ, ᱦᱮᱸ ᱥᱮ? ᱛᱚ ᱤᱱᱟᱹ ᱯᱚᱨᱮ ᱵᱚᱱ ᱧᱮᱞᱟ ᱡᱟᱦᱟᱸ ᱫᱚ ᱱᱚᱰᱮ ᱢᱮᱱᱟᱜ ᱟᱠᱟᱫᱟ ᱡᱮ ᱱᱚᱣᱟ ᱤᱧᱟᱹᱜ ᱫᱤᱥᱚᱢ ᱚᱱᱚᱬᱦᱮ ᱨᱮᱱᱟᱜ ᱡᱟᱦᱟᱸ ᱥᱟᱨ ᱠᱟᱛᱷᱟ ᱛᱮᱫ ᱱᱚᱰᱮ, ᱚᱱᱟ ᱦᱚᱸᱵᱚᱱ ᱪᱤᱠᱟᱹᱭᱟ, ᱯᱟᱲᱦᱟᱣ ᱠᱟᱛᱮ ᱵᱚᱱ ᱧᱮᱞᱟ᱾ ᱟᱨ ᱱᱚᱣᱟ ᱱᱳᱴᱥ ᱠᱚ ᱡᱟᱦᱟᱸ ᱵᱮᱱᱟᱣ ᱟᱠᱟᱱᱟ, ᱡᱩᱫᱤ 5 ᱱᱟᱢᱵᱟᱨ ᱨᱮᱱᱟᱜ ᱡᱟᱦᱟᱸ ᱫᱚ ᱧᱩᱨᱦᱟᱹᱜᱼᱟ ᱡᱮ ᱤᱧᱟᱹᱜ ᱫᱤᱥᱚᱢ ᱚᱱᱚᱬᱦᱮ ᱨᱮᱱᱟᱜ ᱥᱟᱨ ᱠᱟᱛᱷᱟ ᱚᱞ ᱢᱮ, ᱦᱮᱸ ᱥᱮ᱾ ᱛᱚ ᱱᱚᱣᱟ ᱱᱳᱴᱥ ᱡᱟᱦᱟᱸ ᱵᱮᱱᱟᱣ ᱟᱠᱟᱱᱟ, ᱱᱚᱣᱟ ᱞᱮᱠᱟᱛᱮ, ᱱᱚᱣᱟ ᱱᱳᱴᱥ ᱞᱮᱠᱟ ᱛᱮᱜᱮ ᱟᱯᱮ ᱯᱮ ᱚᱞ ᱫᱟᱲᱮᱭᱟᱜᱼᱟ ᱚᱱᱟ ᱨᱮᱱᱟᱜ ᱛᱮᱞᱟ, ᱦᱮᱸ ᱥᱮ᱾ ᱟᱨ ᱡᱩᱫᱤ ᱵᱟᱠᱷᱟᱱ ᱱᱚᱣᱟ ᱤᱧᱟᱹᱜ ᱫᱤᱥᱚᱢ ᱚᱱᱚᱬᱦᱮ ᱛᱟᱞᱟᱛᱮ ᱚᱱᱚᱬᱦᱤᱭᱟᱹ ᱚᱠᱟ ᱞᱮᱠᱟᱱᱟᱜ ᱠᱟᱛᱷᱟ ᱠᱚᱭ ᱥᱟᱵ ᱨᱟᱠᱟᱵ ᱟᱠᱟᱫᱟ, ᱱᱚᱣᱟ ᱦᱚᱸ ᱠᱤᱱᱛᱩ ᱡᱩᱫᱤ ᱠᱩᱠᱞᱤ ᱛᱟᱦᱮᱱᱟ, ᱱᱚᱣᱟ ᱨᱮᱱᱟᱜ ᱛᱮᱞᱟ ᱞᱮᱠᱟᱛᱮ ᱱᱚᱣᱟ ᱦᱚᱸᱯᱮ ᱚᱞ ᱫᱟᱲᱮᱭᱟᱜᱼᱟ᱾ ᱛᱚ ᱪᱮᱫ ᱥᱟᱨ ᱠᱟᱛᱷᱟ ᱡᱟᱦᱟᱸ ᱞᱮ ᱱᱚᱣᱟ ᱚᱱᱚᱬᱦᱮ ᱨᱮ ᱚᱱᱚᱬᱦᱤᱭᱟᱹ ᱫᱚ ᱟᱵᱚᱣᱟᱜ ᱵᱷᱟᱨᱚᱛ ᱫᱤᱥᱚᱢ ᱨᱮᱱᱟᱜ ᱚᱛᱱᱚᱜ ᱪᱤᱛᱟᱹᱨ, ᱟᱭᱢᱟ ᱯᱟᱹᱨᱥᱤ, ᱞᱟᱠᱪᱟᱨ ᱟᱨ ᱡᱟᱹᱛᱤ ᱫᱷᱚᱨᱚᱢ ᱨᱮᱱᱟᱜ ᱢᱤᱫᱩᱱ ᱟᱹᱰᱤ ᱱᱟᱯᱟᱭ ᱛᱮᱭ ᱥᱚᱫᱚᱨ ᱟᱠᱟᱫᱟ᱾ ᱟᱫᱚ ᱢᱤᱫᱩᱱ ᱢᱟᱱᱮ ᱫᱚ ᱥᱚᱵᱷᱟᱥᱛᱷᱚᱞ, ᱢᱟᱱᱮ ᱢᱤᱞᱚᱱ ᱨᱮᱱᱟᱜ ᱡᱟᱦᱟᱸ ᱢᱤᱞᱚᱱ ᱠᱮᱱᱫᱨᱚ ᱟᱨᱠᱤ, ᱦᱮᱸ ᱥᱮ, ᱢᱤᱫᱩᱱ ᱟᱹᱰᱤ ᱱᱟᱯᱟᱭ ᱛᱮᱭ ᱥᱚᱫᱚᱨ ᱟᱠᱟᱫᱟ᱾ ᱫᱚᱥᱟᱨ ᱯᱚᱭᱮᱱᱴ ᱫᱚ ᱦᱩᱭᱩᱜ ᱠᱟᱱᱟ, ᱵᱟ 1 ᱱᱚᱢᱵᱚᱨ ᱯᱚᱭᱮᱱᱴ ᱦᱩᱭᱩᱜ ᱠᱟᱱᱟ ᱫᱤᱥᱚᱢ ᱨᱮᱱᱟᱜ ᱩᱯᱨᱩᱢ ᱟᱨ ᱚᱛᱱᱚᱜ᱾ ᱟᱵᱚᱣᱟᱜ ᱵᱷᱟᱨᱚᱛ ᱫᱤᱥᱚᱢ ᱨᱮᱱᱟᱜ ᱡᱟᱦᱟᱸ ᱩᱯᱨᱩᱢ ᱚᱠᱟ ᱴᱷᱮᱱ ᱢᱮᱱᱟᱜ ᱟᱠᱟᱫᱟ, ᱦᱮᱸ, ᱮᱵᱚᱝ ᱚᱱᱟ ᱪᱟᱨᱯᱟᱥ ᱨᱮ ᱪᱮᱫ ᱠᱚ ᱢᱮᱱᱟᱜ ᱟᱠᱟᱫᱟ, ᱚᱱᱟ ᱨᱮ ᱞᱟᱹᱭᱫᱟᱭ᱾ ᱮᱥᱤᱭᱟ ᱢᱚᱦᱟᱫᱮᱥ ᱨᱮᱱᱟᱜ ᱛᱟᱞᱟᱨᱮ ᱟᱵᱚᱣᱟᱜ ᱵᱷᱟᱨᱚᱛ ᱫᱤᱥᱚᱢ ᱫᱚ ᱢᱮᱱᱟᱜᱼᱟ, ᱡᱟᱦᱟᱸ ᱨᱮᱭᱟᱜ ᱨᱟᱡᱽᱜᱟᱲ ᱫᱚ ᱫᱤᱞᱞᱤ ᱠᱟᱱᱟ᱾ ᱟᱨ ᱱᱚᱰᱮ 28 ᱜᱚᱴᱟᱝ ᱯᱚᱱᱚᱛ ᱛᱟᱭ᱾ ᱱᱚᱣᱟ ᱫᱤᱥᱚᱢ ᱨᱮ ᱮᱛᱚᱢ ᱱᱟᱠᱷᱟ ᱨᱮ ᱢᱮᱱᱟᱜ ᱟᱠᱟᱫᱟ ᱢᱟᱨᱟᱝ ᱵᱩᱨᱩ ᱦᱤᱢᱟᱞᱚᱭ, ᱟᱨ ᱥᱟᱢᱟᱝ ᱯᱟᱪᱷᱮ ᱥᱟᱶᱛᱮ ᱠᱚᱸᱭᱮ ᱱᱟᱠᱷᱟ ᱫᱚ ᱫᱚᱨᱭᱟ ᱛᱮ ᱮᱥᱮᱫ ᱟᱠᱟᱱᱟ᱾ ᱱᱚᱣᱟ ᱫᱤᱥᱚᱢ ᱫᱚ ᱫᱟᱨᱮ ᱱᱟᱹᱲᱤ, ᱵᱤᱨ ᱵᱩᱨᱩ ᱦᱟᱹᱨᱭᱟᱹᱲ ᱜᱮᱭᱟ ᱟᱨ ᱜᱟᱰᱟ ᱠᱚᱨᱮ ᱫᱟᱜ ᱯᱮᱨᱮᱡ ᱛᱟᱦᱮᱱᱟ᱾ ᱡᱟᱦᱟᱸ ᱫᱚ ᱟᱵᱚᱣᱟᱜ ᱫᱤᱥᱚᱢ ᱨᱮᱱᱟᱜ ᱱᱟᱹᱭ ᱜᱟᱰᱟ ᱠᱚᱨᱮᱱᱟᱜ ᱠᱟᱛᱷᱟ ᱱᱚᱰᱮᱭ ᱞᱟᱹᱭᱮᱫ ᱠᱟᱱᱟ᱾ ᱛᱟᱨᱯᱚᱨᱮ ᱞᱟᱹᱭᱫᱟᱭ ᱡᱮ ᱯᱟᱹᱨᱥᱤ ᱟᱨ ᱞᱟᱠᱪᱟᱨ ᱵᱟᱨᱮᱛᱮ᱾ ᱟᱵᱚᱣᱟᱜ ᱫᱤᱥᱚᱢ ᱨᱮ ᱟᱹᱰᱤ ᱟᱭᱢᱟ ᱯᱟᱹᱨᱥᱤ ᱨᱚᱲᱚᱜᱼᱟ, ᱡᱮᱞᱮᱠᱟ ᱥᱤᱱᱫᱷᱤ, ᱛᱟᱢᱤᱞ, ᱛᱮᱞᱮᱜᱩ, ᱡᱟᱦᱟᱸ ᱱᱚᱰᱮ ᱵᱚᱱ ᱧᱮᱞ ᱠᱮᱫᱟ ᱯᱟᱹᱨᱥᱤ ᱨᱮᱱᱟᱜ, ᱦᱮᱸ, ᱱᱚᱰᱮ ᱡᱟᱦᱟᱸ ᱦᱤᱱᱫᱤ, ᱵᱟᱝᱞᱟ, ᱥᱟᱱᱛᱟᱲᱤ, ᱩᱲᱤᱭᱟ, ᱥᱚᱝᱥᱠᱨᱤᱛᱤ ᱮᱢᱟᱱ, ᱚᱱᱟ ᱢᱩᱫᱽᱨᱮ 22 ᱜᱚᱴᱟᱝ ᱯᱟᱹᱨᱥᱤ ᱫᱚ ᱡᱟᱹᱛᱤᱭᱟᱹᱨᱤ ᱯᱟᱹᱨᱥᱤ ᱞᱮᱠᱟᱛᱮ ᱢᱟᱹᱱᱮ ᱧᱟᱢ ᱟᱠᱟᱫᱟ᱾ ᱢᱤᱫᱩᱱ ᱥᱮ ᱢᱤᱞᱚᱱ ᱠᱮᱱᱫᱨᱚ ᱡᱟᱦᱟᱸ ᱥᱮ ᱡᱩᱢᱤᱫ ᱟᱨ ᱡᱟᱦᱟᱸ ᱜᱚᱨᱚᱵᱽ ᱱᱚᱰᱮ ᱚᱱᱚᱞᱤᱭᱟᱹᱭ ᱥᱚᱫᱚᱨᱮᱫ ᱠᱟᱱᱟ᱾ ᱟᱹᱰᱤ ᱟᱭᱢᱟ ᱡᱟᱹᱛᱤ, ᱫᱷᱚᱨᱚᱢ ᱟᱨ ᱯᱟᱹᱨᱥᱤ ᱨᱮᱱ ᱦᱚᱲ ᱢᱮᱱᱟᱜ ᱠᱚ ᱨᱮᱦᱚᱸ, ᱡᱚᱛᱚ ᱦᱚᱲ ᱢᱤᱫ ᱥᱟᱶᱛᱮ ᱠᱚ ᱛᱟᱦᱮᱱᱟ᱾ ᱱᱚᱣᱟ ᱢᱤᱞᱚᱱ ᱠᱮᱱᱫᱨᱚ ᱥᱮ ᱢᱤᱫᱩᱱ ᱜᱮ ᱵᱷᱟᱨᱚᱛ ᱫᱤᱥᱚᱢ ᱨᱮᱱᱟᱜ ᱟᱥᱚᱞ ᱫᱟᱲᱮ ᱫᱚ ᱠᱟᱱᱟ᱾ ᱢᱩᱪᱟᱹᱫ ᱨᱮ ᱚᱱᱚᱬᱦᱤᱭᱟᱹ ᱟᱡ ᱫᱚ ᱢᱤᱫ ᱟᱹᱫᱤᱵᱟᱹᱥᱤ ᱟᱨ ᱵᱷᱟᱨᱚᱛ ᱫᱤᱥᱚᱢ ᱨᱮᱱ ᱦᱚᱲ, ᱢᱮᱱᱫᱚ ᱵᱷᱟᱨᱚᱛᱵᱟᱹᱥᱤ ᱠᱟᱱᱛᱮ ᱫᱷᱟᱹᱨᱛᱤ ᱛᱟᱞᱟᱨᱮ ᱟᱹᱰᱤ ᱜᱚᱨᱚᱵᱮ ᱟᱹᱭᱠᱟᱹᱣ ᱟᱠᱟᱫᱟ ᱢᱮᱱᱛᱮ ᱱᱚᱣᱟ ᱚᱱᱚᱬᱦᱮ ᱛᱟᱞᱟᱛᱮ ᱚᱱᱚᱬᱦᱤᱭᱟᱹ ᱱᱚᱝᱠᱟᱱᱟᱜ ᱠᱟᱛᱷᱟ ᱟᱭ ᱥᱚᱫᱚᱨ ᱟᱠᱟᱫᱟ᱾ ᱱᱚᱣᱟ ᱡᱟᱦᱟᱸ ᱛᱟᱦᱮᱸ ᱠᱟᱱᱟ ᱚᱱᱚᱬᱦᱮ ᱨᱮᱱᱟᱜ ᱥᱟᱨ ᱠᱟᱛᱷᱟ, ᱟᱨ ᱱᱚᱰᱮ ᱧᱮᱞ ᱛᱟᱵᱚᱱ ᱯᱮ, ᱟᱨ ᱱᱚᱣᱟ ᱜᱮ ᱟᱯᱮ ᱚᱱᱮ ᱠᱩᱠᱞᱤ ᱞᱮᱠᱟ ᱨᱮᱱᱟᱜ ᱛᱮᱞᱟ ᱦᱚᱸᱯᱮ ᱠᱤᱱᱛᱩ ᱱᱚᱣᱟ ᱛᱟᱞᱟ ᱛᱮᱜᱮ ᱯᱮ ᱮᱢ ᱫᱟᱲᱮᱭᱟᱜᱼᱟ᱾ ᱛᱟᱦᱞᱮ ᱢᱟ ᱮᱱᱠᱷᱟᱱ ᱱᱚᱣᱟ ᱨᱮᱱᱟᱜ ᱵᱷᱤᱰᱤᱭᱳ ᱱᱚᱰᱮ ᱜᱤᱧ ᱢᱩᱪᱟᱹᱫ ᱮᱫᱟ, ᱡᱮ ᱱᱚᱝᱠᱟᱱᱟᱜ ᱠᱚᱢᱮᱱᱴ ᱠᱟᱛᱮ ᱵᱟᱰᱟᱭ ᱦᱚᱪᱚᱧ ᱛᱟᱵᱚᱱ ᱯᱮ, ᱱᱚᱝᱠᱟᱱᱟᱜ ᱡᱟᱦᱟᱸ ᱱᱳᱴᱥ ᱠᱚ ᱵᱮᱱᱟᱣ ᱦᱩᱭᱩᱜ ᱠᱟᱱᱟ, ᱱᱚᱣᱟ ᱚᱠᱟ ᱞᱮᱠᱟ ᱟᱯᱮ ᱢᱚᱡᱽ ᱯᱮ ᱵᱩᱡᱷᱟᱹᱣ ᱮᱫᱟ ᱥᱮ ᱵᱟᱝ᱾ ᱛᱚ ᱚᱱᱟ ᱞᱮᱠᱟ ᱛᱮᱜᱮ ᱛᱟᱭᱚᱢ ᱫᱟᱨᱟᱢ ᱦᱚᱸ ᱚᱱᱠᱟᱱᱟᱜ ᱵᱷᱤᱰᱤᱭᱳ ᱠᱚ ᱟᱹᱜᱩ ᱦᱩᱭᱩᱜᱼᱟ᱾